ᱥᱟᱱᱟᱢ ᱠᱚᱜᱮ ᱡᱚᱦᱟᱨ᱾ ᱛᱮᱦᱮᱧ ᱱᱚᱜᱼᱚᱭ ᱵᱚᱱ ᱫᱩᱲᱩᱵ ᱧᱟᱯᱟᱢ ᱠᱟᱱᱟ, ᱡᱟᱦᱟᱸᱭ ᱞᱤᱴᱟᱹ ᱜᱚᱸᱥᱟᱭ ᱯᱨᱚᱰᱟᱠᱥᱚᱱ ᱤᱭᱩᱴᱩᱵᱽ ᱪᱮᱱᱮᱞ ᱠᱚ ᱧᱮᱞ ᱮᱫᱟ ᱥᱮ ᱧᱮᱞ ᱠᱟᱛᱮ ᱡᱟᱦᱟᱸᱭ ᱠᱚᱠᱚ ᱠᱚᱢᱮᱱᱴ ᱮᱫᱟ, ᱟᱫᱚ ᱠᱚᱢᱮᱱᱴ ᱥᱮ ᱛᱮᱞᱟ ᱮᱢ ᱞᱮᱠᱟᱱᱟᱜ ᱜᱮᱞᱮ ᱜᱩᱨᱩ ᱵᱟᱵᱟᱧ ᱱᱮᱦᱚᱨᱟᱭᱟ ᱡᱮ ᱛᱮᱞᱟ ᱮᱢ ᱜᱟᱱᱚᱜ ᱞᱮᱠᱟᱱᱟᱜ ᱜᱮ ᱛᱮᱞᱟ ᱫᱚ ᱱᱟᱜ ᱠᱷᱟᱱ ᱞᱮ ᱮᱢᱚᱜ ᱠᱟᱱᱟ, ᱥᱮ ᱱᱚᱣᱟ ᱞᱤᱴᱟᱹ ᱜᱚᱸᱥᱟᱭ ᱯᱨᱚᱰᱟᱠᱥᱚᱱ ᱤᱭᱩᱴᱩᱵᱽ ᱪᱮᱱᱮᱞ ᱨᱮᱯᱮ ᱧᱮᱞ ᱧᱟᱢᱮᱫ ᱛᱟᱵᱚᱱᱟ᱾ ᱟᱫᱚ ᱜᱚᱢᱠᱮ, ᱦᱟᱸᱜ ᱠᱷᱟᱱ ᱠᱩᱠᱞᱤ ᱫᱚ ᱦᱟᱸᱜ ᱠᱷᱟᱱ ᱱᱚᱝᱠᱟ, ᱱᱚᱣᱟ ᱠᱩᱠᱞᱤ ᱫᱚᱭ ᱫᱚᱦᱚ ᱠᱟᱫᱟ ᱵᱤᱫᱩ ᱪᱟᱸᱫᱟᱱ ᱚᱯᱷᱤᱥᱤᱭᱟᱞ᱾ ᱟᱪᱪᱷᱟ, ᱟᱪᱪᱷᱟ᱾ ᱟᱫᱚ ᱠᱩᱠᱞᱤ ᱫᱚ ᱱᱚᱝᱠᱟ ᱡᱮ ᱚᱲᱟᱜ ᱵᱚᱸᱜᱟ ᱫᱚ ᱚᱠᱚᱭ ᱠᱚ ᱟᱨ ᱦᱟᱯᱲᱟᱢ ᱠᱚᱫᱚ ᱚᱠᱚᱭ ᱠᱚ, ᱱᱚᱜᱼᱚ ᱱᱟ ᱵᱟᱠᱷᱨᱟ ᱛᱮ ᱠᱟᱹᱴᱤᱡ ᱮᱢ ᱞᱟᱹᱭ ᱛᱟᱵᱚᱱᱟ᱾ ᱟᱫᱚ ᱟᱵᱚ ᱡᱟᱦᱟᱸ ᱱᱤᱛᱚᱜ ᱡᱟᱦᱮᱨ ᱨᱮᱵᱚᱱ ᱵᱚᱸᱜᱟᱜ ᱠᱟᱱᱟ 12 ᱯᱟᱹᱨᱤᱥ ᱦᱚᱲ ᱢᱤᱫ ᱴᱷᱮᱱ, ᱚᱱᱟ ᱠᱷᱚᱱ ᱢᱟᱲᱟᱝ ᱫᱚ ᱠᱤᱱᱛᱩ ᱢᱤᱢᱤᱫᱴᱟᱝ ᱯᱟᱹᱨᱤᱥ ᱦᱚᱲ ᱢᱤᱫ ᱴᱷᱮᱱ ᱵᱚᱱ ᱵᱚᱸᱜᱟᱜ ᱠᱟᱱ ᱛᱟᱦᱮᱸᱫ᱾ ᱟᱪᱪᱷᱟ᱾ ᱢᱩᱨᱢᱩ ᱦᱚᱲ ᱢᱤᱫ ᱴᱷᱮᱱ, ᱠᱤᱥᱠᱩ ᱦᱚᱲ ᱢᱤᱫ ᱴᱷᱮᱱ, ᱥᱚᱨᱮᱱ ᱦᱚᱲ ᱢᱤᱫ ᱴᱷᱮᱱ, ᱦᱟᱸᱥᱫᱟ ᱦᱚᱲ ᱢᱤᱫ ᱴᱷᱮᱱ, ᱱᱚᱝᱠᱟ᱾ ᱤᱱᱟᱹ ᱛᱟᱭᱚᱢ ᱛᱮ ᱦᱩᱭᱱᱟ ᱡᱟᱦᱮᱨ ᱵᱚᱸᱜᱟ᱾ ᱟᱪᱪᱷᱟ᱾ ᱟᱫᱚ ᱩᱱᱠᱩ ᱡᱟᱦᱟᱸᱭ ᱢᱤᱫ ᱯᱟᱹᱨᱤᱥ ᱨᱮᱱ ᱦᱚᱲ ᱯᱟᱹᱦᱤᱞ ᱩᱛᱟᱹᱨ ᱨᱮ ᱡᱟᱦᱟᱸᱭ ᱵᱚᱸᱜᱟ ᱵᱩᱨᱩ ᱠᱚ ᱥᱮᱵᱟ ᱞᱮᱫ ᱠᱚᱣᱟ, ᱩᱱᱠᱩ ᱫᱚ ᱵᱷᱮᱜᱟᱨ ᱵᱷᱮᱜᱟᱨ ᱧᱩᱛᱩᱢ ᱠᱚ ᱞᱟᱹᱭᱟᱫ ᱠᱚ ᱛᱟᱦᱮᱸᱫ ᱵᱚᱸᱜᱟ ᱵᱩᱨᱩ ᱠᱚ᱾ ᱟᱪᱪᱷᱟ᱾ ᱞᱤᱴᱟᱹ ᱜᱚᱸᱥᱟᱭ ᱞᱟᱹᱭ ᱟᱠᱟᱫ ᱠᱚᱣᱟ᱾ ᱟᱫᱚ ᱩᱱᱠᱩ ᱨᱮᱱ ᱫᱟᱲᱮ ᱠᱚᱫᱚ ᱠᱚ ᱧᱮᱞᱚᱜ ᱠᱟᱱᱟ ᱴᱷᱤᱠ ᱱᱩᱠᱩ ᱡᱟᱦᱮᱨ ᱵᱚᱸᱜᱟ ᱞᱮᱠᱟᱱ ᱠᱚᱜᱮ᱾ ᱟᱪᱪᱷᱟ᱾ ᱯᱩᱸᱰ ᱥᱟᱺᱰᱤ ᱚᱠᱚᱭᱤᱡ ᱫᱚ, ᱚᱠᱚᱭᱤᱡ ᱫᱚ ᱜᱚᱞᱟ ᱵᱚᱫᱟ ᱜᱮ, ᱚᱠᱚᱭᱤᱡ ᱫᱚ ᱠᱷᱩᱲᱭᱟᱹ ᱥᱤᱢ ᱜᱮ, ᱚᱠᱚᱭᱤᱡ ᱫᱚ ᱦᱮᱲᱟᱜ ᱠᱟᱞᱚᱴ ᱜᱮ, ᱚᱠᱚᱭᱤᱡ ᱫᱚ ᱟᱨᱟᱜ ᱥᱟᱺᱰᱤ ᱜᱮ, ᱱᱚᱝᱠᱟ ᱜᱮ᱾ ᱟᱪᱪᱷᱟ᱾ ᱟᱫᱚ ᱚᱱᱮ ᱡᱟᱦᱟᱸ ᱢᱤᱫᱴᱟᱝ ᱯᱟᱹᱨᱤᱥ ᱛᱮ ᱥᱮ ᱢᱤᱫᱴᱟᱝ ᱠᱷᱩᱸᱴ ᱛᱮ ᱡᱟᱦᱟᱸ ᱠᱚᱠᱚ ᱵᱚᱸᱜᱟ ᱞᱮᱱᱟ, ᱩᱱᱠᱩ ᱜᱮ ᱦᱩᱭᱩᱜ ᱠᱟᱱᱟ ᱠᱚ, ᱡᱟᱦᱟᱸᱭ ᱠᱚᱠᱚ ᱵᱚᱸᱜᱟᱣᱟᱫ ᱠᱚ ᱛᱟᱦᱮᱸᱫ, ᱩᱱᱠᱩ ᱜᱮ ᱦᱩᱭᱩᱜ ᱠᱟᱱᱟ ᱠᱚ ᱚᱲᱟᱜ ᱵᱚᱸᱜᱟ᱾ ᱟᱪᱪᱷᱟ᱾ ᱟᱫᱚ ᱩᱱᱠᱩᱣᱟᱜ ᱧᱩᱛᱩᱢ ᱫᱚ ᱵᱟᱰᱟᱭ ᱵᱟᱹᱱᱩᱜᱼᱟ᱾ ᱟᱪᱪᱷᱟ᱾ ᱩᱱᱠᱩ ᱫᱚ ᱟᱠᱚ ᱛᱟᱞᱟ ᱨᱮᱜᱮ ᱚᱱᱟ ᱧᱩᱛᱩᱢ ᱫᱚ ᱢᱮᱱᱟᱜᱼᱟ᱾ ᱢᱮᱱᱟᱜᱼᱟ᱾ ᱚᱱᱟ ᱫᱚ ᱦᱩᱭᱱᱟ ᱚᱲᱟᱜ ᱵᱚᱸᱜᱟ᱾ ᱚᱲᱟᱜ ᱵᱚᱸᱜᱟ᱾ ᱟᱨ ᱡᱟᱦᱟᱸᱢ ᱞᱟᱹᱭ ᱠᱮᱫᱟ ᱦᱟᱯᱲᱟᱢ ᱠᱚᱫᱚ ᱚᱠᱚᱭ? ᱦᱳᱭ᱾ ᱦᱟᱯᱲᱟᱢ ᱠᱚᱫᱚ ᱠᱚ ᱦᱩᱭᱩᱜ ᱠᱟᱱᱟ ᱡᱟᱦᱟᱸᱭ ᱢᱟᱹᱱᱢᱤ ᱠᱟᱱᱟ ᱠᱚ᱾ ᱯᱤᱞᱪᱩ ᱦᱟᱲᱟᱢ ᱯᱤᱞᱪᱩ ᱢᱟᱹᱱᱢᱤ ᱠᱟᱱᱟ ᱠᱤᱱ᱾ ᱩᱱᱠᱤᱱ ᱠᱷᱚᱱ ᱛᱟᱭᱚᱢ ᱨᱮᱱ ᱜᱤᱫᱟᱹᱨ ᱯᱤᱫᱟᱹᱨ ᱩᱱᱠᱩ ᱢᱟᱹᱱᱢᱤ ᱠᱟᱱᱟ ᱠᱚ᱾ ᱚᱱᱠᱟᱛᱮ ᱦᱮᱡ ᱟᱹᱜᱩ ᱞᱮᱱᱠᱷᱟᱱ ᱤᱧ ᱨᱮᱱ ᱜᱚᱲᱚᱢ ᱦᱟᱲᱟᱢ, ᱜᱚᱲᱚᱢ ᱵᱩᱲᱦᱤ, ᱫᱟᱫᱟ ᱦᱟᱲᱟᱢ, ᱫᱤᱫᱤ ᱵᱩᱰᱷᱤ, ᱱᱩᱠᱩ ᱠᱚ ᱡᱟᱦᱟᱸᱭ ᱠᱚ ᱵᱚᱸᱜᱟ ᱟᱠᱟᱱ ᱫᱚ, ᱵᱷᱟᱸᱰᱟᱱ ᱠᱟᱛᱮ ᱵᱚᱱ ᱵᱚᱸᱜᱟ ᱛᱟᱞᱟ ᱠᱮᱫ ᱠᱚᱫᱚ, ᱚᱲᱟᱜ ᱵᱚᱱ ᱵᱟᱭ ᱠᱮᱫ ᱠᱚᱫᱚ, ᱩᱱᱠᱩ ᱫᱚᱠᱚ ᱢᱮᱛᱟ ᱠᱚᱣᱟ ᱦᱟᱯᱲᱟᱢ ᱠᱚ᱾ ᱟᱪᱪᱷᱟ, ᱟᱪᱪᱷᱟ᱾ ᱡᱟᱦᱟᱸᱭ ᱥᱤᱨᱡᱚᱱ ᱵᱚᱸᱜᱟ ᱥᱮᱫᱟᱭ ᱨᱮ, ᱩᱱᱠᱩ ᱫᱚ ᱚᱲᱟᱜ ᱦᱚᱲ ᱛᱮ ᱡᱟᱦᱟᱸᱭ ᱠᱚ ᱥᱮᱵᱟ ᱞᱮᱫ ᱠᱚᱣᱟ, ᱚᱲᱟᱜ ᱵᱚᱸᱜᱟ᱾ ᱚᱲᱟᱜ ᱵᱚᱸᱜᱟ᱾ ᱟᱨ ᱢᱟᱹᱱᱢᱤ ᱡᱟᱦᱟᱸᱭ ᱠᱚ ᱜᱚᱡ ᱜᱩᱨ ᱟᱠᱟᱱ, ᱩᱱᱠᱩ ᱫᱚ ᱦᱟᱯᱲᱟᱢ ᱠᱚ᱾ ᱦᱟᱯᱲᱟᱢ ᱠᱚ᱾ ᱛᱮᱞᱟ ᱧᱟᱢ ᱟᱠᱟᱱᱟ ᱟᱥᱟᱭᱟᱹᱧ᱾ ᱦᱮᱸ᱾ ᱚᱱᱟ ᱛᱟᱭᱚᱢ ᱟᱱᱱᱟ ᱮᱭᱤᱪ ᱰᱩᱢᱠᱟ ᱥᱮ ᱠᱩᱠᱞᱤ ᱫᱚᱦᱚ ᱠᱟᱫᱟᱭ, ᱜᱚᱢᱠᱮ, ᱢᱟᱲᱟᱝ ᱫᱚ ᱜᱟᱹᱭ ᱰᱟᱝᱨᱟ, ᱚᱱᱟ ᱛᱟᱭᱚᱢ ᱠᱩᱰᱤ᱾ ᱟᱫᱚ ᱱᱚᱣᱟ ᱡᱚᱛᱷᱟᱛ ᱫᱚ ᱚᱠᱟᱴᱟᱜ ᱠᱟᱱᱟ ᱱᱟᱜ? ᱦᱳᱭ, ᱟᱫᱚ ᱤᱧ ᱫᱚᱧ ᱞᱟᱹᱭ ᱠᱮᱫᱟ ᱡᱮ ᱢᱟᱲᱟᱝ ᱫᱚ ᱠᱩᱰᱤ ᱛᱮ ᱯᱩ ᱠᱟᱛᱮ ᱠᱚ ᱪᱟᱥ ᱞᱮᱫᱟ᱾ ᱦᱳᱭ᱾ ᱟᱨ ᱪᱮᱫ ᱠᱚ ᱪᱟᱥ ᱞᱮᱫᱟ? ᱤᱲᱤ, ᱮᱨᱵᱟ, ᱞᱟᱭᱚ, ᱜᱩᱸᱫᱽᱞᱤ, ᱡᱚᱱᱰᱨᱟ, ᱵᱟᱡᱽᱲᱟ᱾ ᱦᱳᱭ᱾ ᱟᱫᱚ ᱤᱧ ᱫᱚ ᱦᱟᱸᱜ ᱵᱤᱱᱛᱤ ᱨᱮᱱᱟᱜ ᱠᱟᱛᱷᱟ ᱞᱮᱠᱟᱛᱤᱧ ᱞᱟᱹᱭᱮᱫ ᱛᱟᱵᱚᱱᱟ ᱡᱮ ᱵᱚᱸᱜᱟ ᱵᱩᱨᱩ ᱠᱚ ᱡᱚᱠᱷᱚᱱ ᱥᱚᱨᱚᱜᱽᱯᱩᱨᱤ ᱨᱮᱠᱚ ᱛᱟᱦᱮᱸ ᱠᱟᱱᱟ, ᱩᱱᱠᱩ ᱫᱚ ᱠᱟᱴ ᱠᱷᱚᱱ ᱜᱮᱠᱚ ᱡᱚᱢ ᱛᱟᱦᱮᱸᱫ᱾ ᱟᱪᱪᱷᱟ᱾ ᱠᱟᱴ ᱠᱷᱚᱱ ᱫᱚ᱾ ᱟᱨ ᱩᱱᱠᱩ ᱜᱮ ᱚᱱᱟ ᱤᱲᱤ, ᱮᱨᱵᱟ, ᱢᱩᱜᱽ, ᱨᱟᱢᱲᱟ, ᱱᱚᱣᱟ ᱠᱚᱫᱚ ᱠᱚ ᱪᱟᱥ ᱞᱮᱫᱟ᱾ ᱢᱟᱹᱱᱢᱤ ᱡᱚᱠᱷᱚᱱ ᱠᱚ ᱥᱤᱨᱡᱚᱱ ᱠᱮᱫ ᱵᱚᱱᱟ ᱢᱚᱧᱪᱚᱯᱩᱨᱤ ᱨᱮ, ᱟᱵᱚ ᱫᱚ ᱢᱟᱨᱟᱝ ᱵᱩᱨᱩᱭ ᱟᱹᱭᱩᱨ ᱠᱮᱫ ᱵᱚᱱᱟ, ᱟᱨ ᱟᱭᱳ ᱵᱟᱵᱟ ᱛᱟᱵᱚᱱ ᱯᱤᱞᱪᱩ ᱦᱟᱲᱟᱢ ᱯᱤᱞᱪᱩ ᱵᱩᱲᱦᱤ, ᱟᱵᱚ ᱫᱚ ᱱᱚᱣᱟ ᱵᱤᱨ ᱵᱩᱨᱩ ᱨᱮᱱᱟᱜ ᱟᱲᱟᱜ ᱥᱟᱠᱟᱢ ᱠᱚ ᱡᱚᱢ ᱦᱚᱪᱚ ᱠᱮᱫ ᱵᱚᱱᱟ᱾ ᱟᱪᱪᱷᱟ᱾ ᱡᱚᱠᱷᱚᱱ ᱵᱟᱵᱚᱱ ᱵᱤᱜ ᱠᱟᱱᱟ, ᱥᱟᱸᱜᱮᱜ ᱠᱟᱱᱟ ᱵᱚᱱ, ᱩᱱ ᱫᱚ ᱥᱟᱜᱟᱫ ᱪᱟᱣᱞᱮ ᱨᱮᱱᱟᱜ ᱫᱟᱠᱟ᱾ ᱚᱱᱟᱛᱮ ᱡᱚᱠᱷᱚᱱ ᱵᱟᱵᱚᱱ ᱵᱤᱜ ᱠᱟᱱᱟ, ᱩᱱ ᱥᱚᱢᱚᱭ ᱚᱱᱟ ᱤᱛᱟᱹ ᱨᱟᱹᱱᱩ ᱠᱚ ᱟᱹᱜᱩ ᱞᱮᱫᱟ᱾ ᱟᱫᱚ ᱩᱱ ᱫᱚ ᱰᱟᱝᱨᱤ ᱠᱟᱰᱟ ᱫᱚ ᱟᱹᱣᱨᱤ, ᱩᱱ ᱫᱚ ᱢᱟᱹᱱᱢᱤ ᱠᱚ ᱠᱚᱢ ᱜᱮᱭᱟ, ᱡᱚᱢᱟᱜ ᱦᱚᱸ ᱠᱚᱢ ᱜᱮ ᱞᱟᱹᱠᱛᱤᱜ ᱠᱟᱱᱟ᱾ ᱟᱪᱪᱷᱟ᱾ ᱚᱱᱮ ᱩᱱ ᱨᱮᱜᱮ ᱠᱩᱰᱤ ᱜᱟᱹᱭᱛᱤ ᱛᱮ ᱯᱩ ᱠᱟᱛᱮ ᱠᱚ ᱪᱟᱥ ᱦᱚᱪᱚ ᱞᱮᱫ ᱠᱚᱣᱟ᱾ ᱟᱪᱪᱷᱟ᱾ ᱡᱚᱠᱷᱚᱱ ᱫᱚᱢᱮ ᱠᱷᱚᱱ ᱫᱚᱢᱮ ᱢᱟᱹᱱᱢᱤ ᱠᱚ ᱥᱟᱸᱜᱮᱭᱮᱱᱟ, ᱩᱱ ᱨᱮᱜᱮ ᱥᱟᱸᱜᱮ ᱡᱮᱢᱚᱱ ᱪᱟᱥ ᱜᱟᱱᱚᱜ ᱢᱟ, ᱟᱪᱪᱷᱟ᱾ ᱩᱱ ᱨᱮᱜᱮ ᱰᱟᱝᱨᱤ ᱠᱟᱰᱟ ᱫᱚ ᱛᱟᱭᱚᱢ ᱛᱮᱠᱚ ᱟᱹᱜᱩ ᱟᱠᱟᱫ ᱠᱚᱣᱟ᱾ ᱟᱪᱪᱷᱟ, ᱟᱪᱪᱷᱟ᱾ ᱟᱨ ᱠᱩᱰᱤ ᱜᱟᱹᱭᱛᱤ ᱨᱮᱱᱟᱜ ᱠᱟᱛᱷᱟ ᱪᱤᱠᱟᱹᱛᱮ ᱞᱟᱦᱟᱛᱮ ᱵᱤᱱᱛᱤ ᱨᱮᱦᱚᱸ ᱥᱟᱹᱵᱩᱫᱚᱜ ᱠᱟᱱᱟ ᱡᱮ ᱵᱚᱸᱜᱟ ᱵᱩᱨᱩ ᱠᱚᱨᱮᱱ ᱠᱟᱢᱟᱨ ᱫᱚᱠᱚ ᱛᱟᱦᱮᱸ ᱠᱟᱱᱟ ᱞᱟᱦᱟ ᱨᱮᱜᱮ᱾ ᱩᱱᱤ ᱡᱟᱦᱟᱸᱭ ᱦᱚᱨᱚ ᱨᱟᱥᱤ ᱠᱚ ᱛᱚᱞ ᱞᱮᱫᱮᱭᱟ, ᱩᱱᱤ ᱢᱟ ᱥᱚᱱᱟ ᱥᱤᱠᱲᱤ ᱛᱮᱠᱚ ᱛᱚᱞ ᱞᱮᱫᱮᱭᱟ᱾ ᱟᱪᱪᱷᱟ᱾ ᱛᱟᱦᱞᱮ ᱥᱤᱠᱲᱤ ᱚᱠᱚᱭ ᱵᱮᱱᱟᱣ ᱞᱮᱫᱟ? ᱡᱟᱦᱟᱸᱭ ᱵᱟᱝ ᱡᱟᱦᱟᱸᱭ ᱢᱤᱫᱴᱟᱝ ᱵᱚᱸᱜᱟ ᱵᱮᱱᱟᱣ ᱞᱮᱫᱟᱭ᱾ ᱵᱮᱱᱟᱣ ᱞᱮᱫᱟᱭ᱾ ᱩᱱᱤ ᱜᱮ ᱵᱚᱸᱜᱟ ᱵᱩᱨᱩ ᱠᱚᱨᱮᱱ ᱠᱟᱢᱟᱨ᱾ ᱟᱪᱪᱷᱟ᱾ ᱢᱟᱨᱟᱝ ᱵᱩᱨᱩᱣᱟᱜ ᱥᱟᱢᱟᱱᱚᱢ ᱠᱟᱹᱯᱤ ᱚᱠᱚᱭ ᱵᱮᱱᱟᱣ ᱞᱮᱫᱟᱭ? ᱡᱟᱦᱟᱸᱭ ᱵᱟᱝ ᱡᱟᱦᱟᱸᱭ ᱢᱤᱫᱴᱟᱝ ᱵᱚᱸᱜᱟ ᱜᱮ ᱵᱮᱱᱟᱣ ᱞᱮᱫᱟᱭ᱾ ᱛᱟᱦᱞᱮ ᱩᱱᱤ ᱜᱮ ᱵᱚᱸᱜᱟ ᱵᱩᱨᱩᱭᱤᱡ ᱠᱟᱢᱟᱨ᱾ ᱛᱟᱦᱞᱮ ᱢᱚᱬᱮ ᱠᱚᱣᱟᱜ ᱟᱜ ᱩᱯᱟᱹᱲᱤ ᱚᱠᱚᱭ ᱵᱮᱱᱟᱣ ᱞᱮᱫᱟᱭ? ᱩᱱᱠᱩ ᱡᱟᱦᱟᱸᱭ ᱵᱟᱝ ᱡᱟᱦᱟᱸᱭ ᱵᱚᱸᱜᱟ ᱜᱮ ᱵᱮᱱᱟᱣ ᱞᱮᱫᱟᱭ᱾ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱜᱤᱫᱽᱨᱟᱹ ᱡᱚᱠᱷᱚᱱ ᱠᱚ ᱦᱩᱭᱱᱟ, ᱞᱤᱯᱤ ᱵᱩᱰᱷᱤ ᱱᱟᱹᱨ ᱮ ᱜᱮᱫ ᱠᱮᱫᱟ᱾ ᱪᱮᱫ ᱛᱮ ᱜᱮᱫ ᱞᱮᱫᱟᱭ? ᱠᱟᱹᱱᱟᱹᱨᱤ ᱩᱜᱽᱞᱤ ᱥᱟᱨ ᱛᱮ᱾ ᱠᱟᱹᱱᱟᱹᱨᱤ ᱩᱜᱽᱞᱤ ᱥᱟᱨ ᱚᱠᱚᱭ ᱵᱮᱱᱟᱣ ᱞᱮᱫᱟᱭ? ᱡᱟᱦᱟᱸᱭ ᱵᱟᱝ ᱡᱟᱦᱟᱸᱭ ᱵᱚᱸᱜᱟ ᱜᱮ ᱵᱮᱱᱟᱣ ᱞᱮᱫᱟᱭ᱾ ᱩᱱᱠᱩ ᱜᱮ ᱚᱠᱚᱭ ᱫᱚᱠᱚ ᱞᱟᱹᱭᱟ ᱤᱱᱫᱚᱨ ᱠᱟᱢᱟᱨ, ᱚᱠᱚᱭ ᱫᱚᱠᱚ ᱞᱟᱹᱭᱟ ᱵᱤᱥᱩ ᱠᱟᱢᱟᱨ᱾ ᱟᱪᱪᱷᱟ᱾ ᱚᱱᱠᱟ ᱞᱮᱠᱟ ᱛᱮᱦᱚᱸ ᱥᱟᱹᱵᱩᱫᱚᱜ ᱠᱟᱱᱟ ᱡᱮ ᱯᱳᱭᱞᱳ ᱫᱚ ᱠᱩᱰᱤ ᱜᱟᱹᱭᱛᱤ ᱞᱟᱦᱟ ᱟᱵᱤᱥᱠᱟᱨ ᱟᱠᱟᱱᱟ᱾ ᱟᱪᱪᱷᱟ᱾ ᱡᱚᱠᱷᱚᱱ ᱢᱟᱹᱱᱢᱤ ᱫᱚᱢᱮ ᱠᱷᱚᱱ ᱫᱚᱢᱮ ᱠᱚ ᱥᱟᱸᱜᱮ ᱠᱟᱱᱟ, ᱡᱚᱢᱟᱜ ᱛᱮ ᱵᱟᱠᱚ ᱠᱩᱲᱟᱹᱜ ᱠᱟᱱᱟ, ᱩᱱ ᱥᱚᱢᱚᱭ ᱵᱩᱨᱩ ᱦᱟᱨᱟ ᱢᱟᱜ ᱠᱟᱛᱮ ᱠᱟᱨᱦᱟ ᱥᱚᱢᱟᱱ ᱞᱟᱹᱜᱤᱫ ᱛᱮ ᱰᱟᱝᱨᱟ ᱠᱟᱰᱟ᱾ ᱟᱪᱪᱷᱟ, ᱟᱪᱪᱷᱟ᱾ ᱟᱨ ᱟᱢᱫᱟ ᱡᱟᱭᱜᱟ ᱥᱤᱭᱳᱜ ᱞᱟᱹᱜᱤᱫ ᱛᱮ ᱰᱟᱝᱨᱟ ᱠᱟᱰᱟ᱾ ᱵᱟᱠᱷᱟᱱ ᱯᱳᱭᱞᱳ ᱫᱚ ᱠᱩᱰᱤ ᱜᱟᱹᱭᱛᱤ ᱛᱮ ᱪᱟᱥ ᱛᱟᱭᱱᱚᱢ ᱫᱚ ᱵᱟᱠᱲᱩ ᱱᱟᱦᱮᱞ ᱛᱮ ᱢᱟᱹᱱᱢᱤ ᱛᱮᱠᱚ ᱜᱚᱦᱚᱲ ᱞᱮᱫᱟ ᱱᱟᱦᱮᱞ᱾ ᱟᱪᱪᱷᱟ, ᱟᱪᱪᱷᱟ, ᱟᱪᱪᱷᱟ᱾ ᱱᱚᱝᱠᱟ ᱵᱤᱱᱛᱤ ᱨᱮ ᱧᱟᱢ ᱟᱠᱟᱱᱟ᱾ ᱚᱱᱟᱛᱮ ᱤᱧᱟᱹᱜ ᱵᱟᱰᱟᱭ ᱞᱮᱠᱟᱛᱮ, ᱵᱤᱱᱛᱤ ᱨᱮᱱᱟᱜ ᱠᱟᱛᱷᱟ ᱥᱟᱹᱵᱩᱛ ᱞᱮᱠᱟᱛᱮ ᱫᱚ ᱯᱳᱭᱞᱳ ᱠᱩᱰᱤ ᱜᱟᱹᱭᱛᱤ, ᱛᱟᱨᱯᱚᱨᱮ ᱩᱨᱤᱡ ᱟᱲᱟᱨ ᱫᱚ᱾ ᱟᱪᱪᱷᱟ, ᱟᱪᱪᱷᱟ᱾ ᱚᱱᱟ ᱛᱟᱭᱚᱢ ᱠᱩᱠᱞᱤ ᱫᱚᱦᱚ ᱟᱠᱟᱫᱟᱭ ᱵᱤᱞᱟᱹᱛᱤ ᱵᱷᱟᱵᱽ ᱯᱨᱚᱰᱟᱠᱥᱚᱱ᱾ ᱟᱪᱪᱷᱟ᱾ ᱡᱮ ᱜᱚᱢᱠᱮ, ᱯᱟᱹᱣᱨᱟᱹ ᱫᱚ ᱚᱠᱟ ᱠᱷᱚᱱ ᱦᱮᱡ ᱟᱠᱟᱱᱟ? ᱟᱫᱚ ᱱᱚᱜᱼᱚ ᱱᱚᱣᱟ ᱵᱟᱨᱮᱛᱮ ᱢᱤᱫ ᱵᱟᱨ ᱠᱟᱛᱷᱟ ᱵᱤᱱ ᱞᱟᱹᱭ ᱞᱮᱠᱷᱟᱱ ᱵᱷᱟᱜᱮ ᱠᱚᱜᱼᱟ᱾ ᱱᱤᱛᱚᱜ ᱫᱷᱟᱹᱨᱤᱡ ᱟᱵᱚᱣᱟᱜ ᱵᱤᱱᱛᱤ ᱵᱟᱠᱷᱮᱬ ᱨᱮ, ᱢᱟᱱᱮ, ᱢᱟᱹᱱᱢᱤ ᱥᱚᱢᱟᱡᱽ ᱨᱮᱫᱚ ᱯᱟᱹᱣᱨᱟᱹ ᱨᱮᱱᱟᱜ ᱠᱟᱛᱷᱟ ᱫᱚ ᱵᱟᱹᱱᱩᱜᱼᱟ᱾ ᱵᱟᱹᱱᱩᱜ ᱟᱱᱟ᱾ ᱛᱚ ᱡᱚᱠᱷᱚᱱ ᱢᱟᱹᱱᱢᱤ ᱫᱷᱚᱨᱚᱢ ᱠᱚ ᱯᱤᱪᱷᱟᱹᱭᱮᱫᱟ, ᱞᱤᱴᱟᱹ ᱥᱩᱠᱨᱤ ᱦᱚᱵᱚᱨ ᱠᱟᱛᱮ, ᱵᱟᱭᱫᱟ ᱢᱮᱨᱚᱢ ᱛᱤᱭᱟᱹᱜ ᱠᱟᱛᱮ, ᱯᱚᱴᱚᱢ ᱦᱟᱺᱰᱤ ᱜᱚᱜ ᱠᱟᱛᱮ, ᱠᱷᱩᱞᱤ ᱯᱟᱹᱣᱨᱟᱹ ᱛᱮᱧ ᱠᱟᱛᱮ ᱫᱷᱚᱨᱚᱢ ᱠᱚ ᱯᱤᱪᱷᱟᱹ ᱞᱮᱫᱟ᱾ ᱦᱳᱭ, ᱦᱳᱭ᱾ ᱟᱨ ᱫᱟᱹᱣᱲᱟᱹ ᱫᱟᱠᱟ ᱫᱤᱯᱤᱞ ᱠᱟᱛᱮ, ᱨᱤᱥᱟᱹ ᱥᱤᱢ ᱥᱟᱵ ᱠᱟᱛᱮ, ᱰᱟᱞᱟ ᱪᱟᱣᱞᱮ ᱦᱮᱨᱢᱮᱫ ᱠᱟᱛᱮ᱾ ᱛᱟᱦᱞᱮ ᱱᱚᱣᱟ ᱠᱟᱛᱷᱟ ᱨᱮᱱᱟᱜ ᱛᱮᱞᱟ ᱡᱚᱠᱷᱚᱱ ᱯᱟᱸᱡᱟ ᱦᱩᱭᱩᱜ ᱠᱟᱱᱟ, ᱩᱱᱨᱮ ᱜᱩᱨᱩ ᱵᱟᱵᱟ ᱠᱚ ᱢᱮᱱ ᱠᱮᱫᱟ ᱡᱮ ᱢᱟᱹᱱᱢᱤ ᱛᱟᱞᱟᱨᱮ ᱪᱮᱫ ᱞᱮᱠᱟ ᱦᱟᱺᱰᱤ ᱨᱮᱱᱟᱜ ᱯᱨᱚᱪᱚᱞᱚᱱ ᱯᱤᱞᱪᱩ ᱦᱟᱲᱟᱢ ᱯᱤᱞᱪᱩ ᱵᱩᱲᱦᱤ ᱴᱷᱮᱱ ᱠᱷᱚᱱ, ᱚᱱᱠᱟ ᱜᱮ ᱥᱚᱨᱚᱜᱽᱯᱩᱨᱤ ᱨᱮᱱ ᱵᱚᱸᱜᱟ ᱵᱩᱨᱩ ᱴᱷᱮᱱ ᱫᱚ ᱯᱟᱹᱣᱨᱟᱹ ᱨᱮᱱᱟᱜ ᱪᱚᱞ ᱫᱚ ᱛᱟᱦᱮᱸ ᱠᱟᱱᱟ᱾ ᱟᱪᱪᱷᱟ, ᱟᱪᱪᱷᱟ᱾ ᱥᱚᱨᱚᱜᱽᱯᱩᱨᱤ ᱨᱮᱱ ᱵᱚᱸᱜᱟ ᱵᱩᱨᱩ ᱴᱷᱮᱱ ᱯᱟᱹᱣᱨᱟᱹ ᱨᱮᱱᱟᱜ ᱪᱚᱞ ᱛᱟᱦᱮᱸ ᱠᱟᱱᱟ, ᱟᱠᱚ ᱮᱱᱮᱡ ᱥᱮᱨᱮᱧ ᱥᱚᱢᱚᱭ ᱚᱱᱟ ᱠᱚ ᱧᱩᱭ ᱛᱟᱦᱮᱸᱫ ᱟᱨ ᱠᱚ ᱨᱟᱹᱥᱠᱟᱹᱭ ᱛᱟᱦᱮᱸᱫ᱾ ᱟᱪᱪᱷᱟ᱾ ᱟᱫᱚ ᱚᱱᱟ ᱡᱚᱠᱷᱚᱱ ᱢᱟᱹᱱᱢᱤ ᱠᱚ ᱠᱷᱚᱡᱚᱜ ᱠᱟᱱᱟ, "ᱟᱞᱮ ᱦᱚᱸ ᱠᱷᱩᱞᱤ ᱯᱟᱹᱣᱨᱟᱹ ᱮᱢᱟ ᱞᱮᱯᱮ", ᱩᱱ ᱥᱚᱢᱚᱭ ᱡᱚᱠᱷᱚᱱ ᱫᱷᱚᱨᱚᱢ ᱠᱚ ᱯᱟᱸᱡᱟᱭᱮᱫᱟ ᱢᱟᱹᱱᱢᱤ, ᱩᱱ ᱥᱚᱢᱚᱭ ᱢᱟᱨᱟᱝ ᱵᱩᱨᱩ ᱫᱚ ᱚᱱᱟ ᱵᱚᱸᱜᱟ ᱵᱩᱨᱩ ᱠᱚᱣᱟᱜ ᱠᱷᱩᱞᱤ ᱯᱟᱹᱣᱨᱟᱹ ᱫᱚ ᱴᱷᱤᱞᱤ ᱫᱟᱜ ᱮ ᱥᱟᱢᱟᱝ ᱟᱫ ᱠᱚᱣᱟ ᱢᱟᱹᱱᱢᱤ ᱠᱚ᱾ ᱟᱪᱪᱷᱟ, ᱟᱪᱪᱷᱟ᱾ ᱴᱷᱤᱞᱤ ᱫᱟᱜ᱾ ᱴᱷᱤᱞᱤ ᱫᱟᱜ᱾ ᱥᱟᱹᱜᱩᱱ ᱴᱷᱤᱞᱤ ᱨᱮᱱᱟᱜ ᱫᱟᱜ᱾ ᱟᱫᱚ ᱚᱱᱮ ᱚᱱᱟᱜᱮ ᱢᱟᱹᱱᱢᱤ ᱴᱷᱮᱱ ᱫᱚ ᱠᱷᱩᱞᱤ ᱯᱟᱹᱣᱨᱟᱹ᱾ ᱟᱪᱪᱷᱟ᱾ ᱵᱚᱸᱜᱟ ᱵᱩᱨᱩ ᱴᱷᱮᱱ ᱫᱚ ᱥᱚᱨᱚᱜᱽᱯᱩᱨᱤ ᱨᱮ ᱛᱟᱦᱮᱸ ᱠᱟᱱᱟ᱾ ᱛᱟᱦᱮᱸ ᱠᱟᱱᱟ᱾ ᱚᱱᱟ ᱫᱚ ᱢᱟᱹᱱᱢᱤ ᱵᱟᱭ ᱮᱢᱟᱫ ᱠᱚᱣᱟ ᱢᱟᱨᱟᱝ ᱵᱩᱨᱩ᱾ ᱚᱱᱟ ᱡᱚᱠᱷᱚᱱ ᱠᱚ ᱠᱷᱚᱡᱚᱜ ᱠᱟᱱᱟ, ᱚᱱᱟ ᱵᱚᱫᱚᱞ ᱛᱮᱫᱚ ᱮᱢᱟᱫ ᱠᱚᱣᱟᱭ ᱴᱷᱤᱞᱤ ᱫᱟᱜ᱾ ᱴᱷᱤᱞᱤ ᱫᱟᱜ᱾ ᱟᱫᱚ ᱚᱱᱮ ᱡᱚᱠᱷᱚᱱ ᱦᱟᱸᱜ 10 ᱥᱮᱨᱢᱟ, 12 ᱥᱮᱨᱢᱟ ᱫᱷᱚᱨᱚᱢ ᱵᱚᱱ ᱯᱤᱪᱷᱟᱹ ᱞᱮᱫᱟ, ᱩᱱᱫᱚ ᱚᱱᱟ ᱯᱚᱴᱚᱢ ᱦᱟᱺᱰᱤ ᱫᱚ ᱟᱵᱤᱥᱠᱟᱨ ᱟᱠᱟᱱᱟ, ᱯᱤᱞᱪᱩ ᱦᱟᱲᱟᱢ ᱯᱤᱞᱪᱩ ᱵᱩᱲᱦᱤ᱾ ᱟᱨ ᱚᱱᱟ ᱠᱷᱩᱞᱤ ᱯᱟᱹᱣᱨᱟᱹ ᱵᱚᱫᱚᱞ ᱛᱮ ᱞᱤᱴᱟᱹ ᱜᱚᱸᱥᱟᱭ ᱫᱚ ᱴᱷᱤᱞᱤ ᱫᱟᱜ ᱮ ᱥᱟᱢᱟᱝ ᱟᱫ ᱵᱚᱱᱟ᱾ ᱥᱟᱢᱟᱝ ᱟᱫ ᱵᱚᱱᱟ, ᱟᱪᱪᱷᱟ᱾ ᱟᱫᱚ ᱱᱤᱛᱚᱜ ᱫᱚ ᱟᱵᱚ ᱴᱷᱮᱱ ᱫᱚ ᱚᱱᱟ ᱴᱷᱤᱞᱤ ᱫᱟᱜ ᱜᱮ ᱠᱷᱩᱞᱤ ᱯᱟᱹᱣᱨᱟᱹ ᱠᱟᱱᱟ᱾ ᱟᱪᱪᱷᱟ, ᱟᱪᱪᱷᱟ᱾ ᱵᱟᱠᱷᱟᱱ ᱯᱟᱹᱣᱨᱟᱹ ᱨᱮᱱᱟᱜ ᱪᱚᱞ ᱫᱚ ᱟᱵᱚ ᱴᱷᱮᱱ ᱫᱚ ᱵᱟᱹᱱᱩᱜᱼᱟ᱾ ᱵᱟᱹᱱᱩᱜᱼᱟ᱾ ᱟᱪᱪᱷᱟ᱾ ᱚᱱᱟ ᱛᱟᱭᱚᱢ ᱠᱨᱤᱥᱱᱟ ᱢᱟᱹᱡᱷᱤ ᱠᱩᱠᱞᱤ ᱫᱚᱦᱚ ᱠᱟᱫᱟᱭ ᱡᱮ, ᱜᱚᱢᱠᱮ, ᱱᱚᱜᱼᱚᱭ ᱡᱮ ᱵᱟᱨᱭᱟ ᱴᱩᱠᱩᱡ ᱨᱮ ᱦᱟᱺᱰᱤ ᱵᱚᱱ ᱫᱚᱦᱚᱭᱮᱫᱟ, ᱢᱤᱫᱴᱟᱝ ᱫᱚ ᱛᱤᱠᱤ ᱪᱟᱣᱞᱮ ᱨᱮ ᱟᱨ ᱢᱤᱫᱴᱟᱝ ᱫᱚ ᱟᱫᱽᱣᱟ ᱪᱟᱣᱞᱮ ᱨᱮ᱾ ᱟᱫᱚ ᱵᱚᱸᱜᱟ ᱥᱟᱛᱟᱨᱮᱡ ᱟᱵᱚ ᱚᱠᱟᱴᱟᱜ ᱴᱩᱠᱩᱡ ᱨᱮᱱᱟᱜ ᱦᱟᱺᱰᱤ ᱵᱚᱱ ᱧᱩᱭᱟ? ᱟᱹᱰᱤ ᱡᱚᱛᱷᱟᱛ ᱠᱩᱠᱞᱤ ᱠᱟᱱᱟ᱾ ᱟᱫᱚ ᱟᱵᱚ ᱫᱚ ᱱᱟᱦᱟᱜ ᱵᱟᱱᱟᱨ ᱜᱮᱵᱚᱱ ᱧᱩᱭᱟ᱾ ᱛᱚ ᱪᱮᱫᱟᱜ ᱛᱤᱠᱤ ᱪᱟᱣᱞᱮ ᱟᱨ ᱪᱮᱫᱟᱜ ᱟᱫᱽᱣᱟ ᱪᱟᱣᱞᱮ, ᱱᱚᱣᱟ ᱫᱚ ᱞᱟᱹᱭ ᱡᱟᱹᱨᱩᱲ ᱠᱟᱱᱟ᱾ ᱦᱳᱭ᱾ ᱡᱚᱠᱷᱚᱱ ᱯᱳᱭᱞᱳ ᱦᱟᱺᱰᱤ ᱠᱤᱱ ᱫᱚᱦᱚ ᱞᱮᱫᱟ ᱯᱤᱞᱪᱩ ᱦᱟᱲᱟᱢ ᱯᱤᱞᱪᱩ ᱵᱩᱲᱦᱤ, ᱚᱱᱟ ᱫᱚ ᱠᱤᱱᱛᱩ ᱟᱫᱽᱣᱟ ᱪᱟᱣᱞᱮ ᱨᱮᱱᱟᱜ ᱜᱮ᱾ ᱟᱪᱪᱷᱟ᱾ ᱟᱨ ᱚᱱᱟ ᱫᱚ ᱯᱳᱭᱞᱳ ᱠᱤᱱ ᱵᱚᱸᱜᱟ ᱠᱟᱣᱫᱮᱭᱟ ᱢᱟᱨᱟᱝ ᱵᱩᱨᱩ ᱜᱮ᱾ ᱤᱱᱟᱹ ᱛᱟᱭᱚᱢ ᱟᱹᱠᱤᱱ ᱠᱤᱱ ᱧᱩ ᱠᱟᱫᱟ᱾ ᱛᱚ ᱛᱟᱭᱚᱢ ᱫᱟᱨᱟᱢ ᱡᱚᱠᱷᱚᱱ ᱢᱟᱹᱱᱢᱤ ᱠᱚ ᱥᱟᱸᱜᱮᱭᱮᱱᱟ, ᱦᱟᱺᱰᱤ ᱠᱚ ᱫᱚᱦᱚᱭᱮᱫᱟ, ᱩᱱ ᱫᱚᱠᱚ ᱞᱟᱹᱭ ᱠᱮᱫᱟ ᱡᱮ ᱱᱩᱠᱩ ᱢᱟᱹᱱᱢᱤ ᱫᱚᱠᱚ ᱜᱩᱡᱩᱜ ᱠᱟᱱᱟ, ᱟᱨ ᱢᱟᱨᱟᱝ ᱵᱩᱨᱩ ᱢᱟ ᱵᱟᱭ ᱜᱩᱡᱩᱜ ᱠᱟᱱᱟ᱾ ᱟᱪᱪᱷᱟ᱾ ᱢᱟᱨᱟᱝ ᱵᱩᱨᱩ ᱵᱟᱭ ᱜᱩᱡᱩᱜ ᱠᱷᱟᱹᱛᱤᱨ ᱩᱱᱤ ᱫᱚ ᱟᱫᱣᱟ ᱪᱟᱣᱞᱮ ᱜᱮ ᱛᱟᱦᱮᱸᱭᱮᱱ ᱛᱟᱭᱟ᱾ ᱯᱤᱞᱪᱩ ᱦᱟᱲᱟᱢ ᱯᱤᱞᱪᱩ ᱠᱤᱱ ᱜᱚᱡ ᱮᱱ ᱠᱷᱟᱹᱛᱤᱨ ᱢᱟᱹᱱᱢᱤ ᱫᱚᱠᱚ ᱜᱩᱡᱩᱜ ᱠᱷᱟᱹᱛᱤᱨ ᱚᱱᱟ ᱫᱚ ᱜᱚᱡ ᱪᱟᱣᱞᱮ ᱠᱚ ᱦᱟᱺᱰᱤ ᱠᱮᱫᱟ᱾ ᱟᱪᱪᱷᱟ᱾ ᱚᱱᱟᱛᱮ ᱵᱟᱨᱭᱟ ᱦᱟᱺᱰᱤ, ᱢᱤᱫᱴᱟᱝ ᱫᱚ ᱛᱤᱠᱤ ᱪᱟᱣᱞᱮ, ᱢᱤᱫᱴᱟᱝ ᱫᱚ ᱟᱫᱣᱟ ᱪᱟᱣᱞᱮ᱾ ᱟᱫᱣᱟ ᱪᱟᱣᱞᱮ ᱫᱚ ᱢᱟᱨᱟᱝ ᱵᱩᱨᱩ, ᱡᱟᱦᱟᱸᱭ ᱫᱚ ᱥᱤᱨᱡᱚᱱ ᱵᱚᱸᱜᱟ, ᱟᱨ ᱛᱤᱠᱤ ᱪᱟᱣᱞᱮ ᱫᱚ ᱡᱟᱦᱟᱸᱭ ᱢᱟᱹᱱᱢᱤ ᱠᱚ ᱜᱩᱡᱩᱜ ᱠᱟᱱᱟ ᱩᱱᱠᱩ ᱵᱚᱸᱜᱟ᱾ ᱟᱪᱪᱷᱟ, ᱟᱪᱪᱷᱟ᱾ ᱟᱫᱚ ᱟᱵᱚ ᱫᱚ ᱵᱟᱱᱟᱨ ᱜᱮᱵᱚᱱ ᱧᱩᱭᱟ ᱧᱩ ᱫᱚ᱾ ᱟᱪᱪᱷᱟ᱾ ᱴᱷᱤᱠᱟᱹᱱ ᱜᱮᱭᱟ ᱜᱚᱢᱠᱮ, ᱛᱮᱦᱮᱧᱟᱜ ᱠᱩᱠᱞᱤ ᱨᱚᱯᱚᱲ ᱫᱚ ᱱᱤᱱᱟᱹᱜ ᱫᱷᱟᱹᱨᱤᱡ ᱜᱮ ᱛᱟᱦᱮᱸ ᱠᱟᱱᱟ᱾ ᱛᱚ ᱧᱮᱧᱮᱞᱤᱭᱟᱹ ᱠᱚᱴᱷᱮᱱ ᱱᱚᱝᱠᱟ ᱢᱤᱫᱴᱟᱝ ᱟᱨᱫᱟᱥ ᱛᱟᱦᱮᱱᱟ ᱡᱮ ᱡᱟᱦᱟᱸᱭ ᱡᱩᱫᱤ ᱱᱚᱣᱟ ᱵᱷᱤᱰᱤᱭᱳ ᱠᱚ ᱧᱮᱞ ᱠᱟᱛᱮ ᱵᱩᱜᱤ ᱵᱟᱹᱲᱤᱡ ᱠᱩᱠᱞᱤ ᱢᱚᱱᱮᱨᱮ ᱦᱤᱡᱩᱜ ᱛᱟᱵᱚᱱᱟ, ᱠᱚᱢᱮᱱᱴ ᱛᱟᱞᱟᱛᱮ ᱠᱩᱠᱞᱤ ᱫᱚᱦᱚᱭ ᱛᱟᱵᱚᱱ ᱯᱮ᱾ ᱡᱟ ᱩᱰᱟᱹᱝ ᱛᱮᱞᱟ ᱞᱮ ᱮᱢ ᱫᱟᱲᱮᱭᱟᱜᱼᱟ, ᱮᱢ ᱜᱟᱱᱚᱜᱼᱟ, ᱥᱮ ᱦᱳᱭ᱾ ᱥᱟᱶᱛᱟ ᱨᱮᱱᱟᱜ ᱵᱷᱟᱹᱞᱟᱹᱭ ᱞᱟᱹᱜᱤᱫ, ᱵᱷᱟᱹᱞᱟᱹᱭ ᱞᱟᱹᱜᱤᱫ ᱡᱟᱦᱟᱸ ᱛᱮ ᱵᱟᱰᱟᱭ ᱢᱮᱱᱟᱜᱼᱟ, ᱦᱮᱸ, ᱮᱠᱫᱚᱢ ᱚᱱᱟ ᱫᱚ ᱮᱢ ᱦᱩᱭᱩᱜᱼᱟ᱾ ᱚᱱᱟ ᱠᱚ ᱮᱢ ᱨᱮᱱᱟᱜ ᱞᱮ ᱨᱤᱠᱟᱹᱭᱮᱫᱟ᱾ ᱮᱠᱫᱚᱢ, ᱮᱠᱫᱚᱢ, ᱢᱟ ᱛᱟᱦᱚᱞᱮ ᱥᱟᱱᱟᱢ ᱠᱚᱜᱮ ᱟᱨᱦᱚᱸ ᱫᱚᱦᱲᱟ ᱠᱟᱨᱛᱮ ᱦᱮᱸ, ᱡᱚᱦᱟᱨ, ᱡᱚᱦᱟᱨ ᱪᱟᱞ ᱠᱟᱛᱮ ᱡᱚᱦᱟᱨ, ᱱᱚᱣᱟ ᱠᱷᱟᱴᱚ ᱢᱟᱪᱷᱟ ᱠᱩᱠᱞᱤ ᱨᱚᱯᱚᱲ ᱟᱠᱷᱲᱟ ᱱᱚᱰᱮ ᱜᱮ ᱢᱩᱪᱟᱹᱫ ᱦᱩᱭᱩᱜ ᱠᱟᱱᱟ᱾ ᱦᱮᱸ᱾ ᱡᱚᱦᱟᱨ᱾